ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ 9 ᱟᱜᱚᱥᱴ ᱟᱹᱫᱤᱵᱟᱹᱥᱤ ᱢᱟᱦᱟ ᱨᱮ ᱟᱹᱫᱤᱵᱟᱹᱥᱤ ᱜᱚᱜᱚ ᱢᱤᱥᱨᱟ ᱠᱚ ᱥᱟᱨᱦᱟᱣ ᱵᱟᱲᱟᱭ ᱦᱚᱪᱚ ᱠᱚ ᱞᱟᱹᱜᱤᱫ ᱡᱷᱟᱲᱜᱨᱟᱢ ᱨᱮ ᱫᱟᱨᱟᱭ ᱠᱟᱱᱟᱭ ᱯᱚᱥᱪᱤᱢ ᱵᱚᱝᱜᱚ ᱨᱮᱱ ᱢᱩᱠᱠᱷᱚᱢᱚᱱᱛᱨᱤ᱾ ᱟᱹᱫᱤᱵᱟᱹᱥᱤ ᱢᱟᱦᱟ ᱨᱮ ᱵᱷᱚᱜᱽᱱᱟᱰᱤᱦᱤ ᱥᱤᱫᱩ ᱠᱟᱹᱱᱦᱩ ᱯᱷᱟᱣᱩᱱᱰᱮᱥᱚᱱ ᱨᱮᱱ ᱯᱟᱹᱴᱷᱩᱣᱟᱹ ᱵᱟᱹᱵᱩ ᱢᱟᱹᱭ ᱛᱟᱠᱚᱣᱟᱜ ᱥᱟᱯᱲᱟᱣ᱾ ᱯᱟᱨᱜᱟᱱᱟ ᱢᱚᱦᱚᱞᱟᱜ ᱵᱷᱮᱯᱮᱜᱮᱫ ᱰᱚᱜᱚᱨ ᱡᱟᱦᱟᱱᱟᱜ ᱞᱮᱠᱟ ᱪᱷᱚᱲᱟᱜ ᱠᱟᱱᱟ ᱫᱮᱥ ᱫᱤᱥᱚᱢ ᱨᱮ᱾ 2021 ᱥᱟᱞ ᱨᱮᱱᱟᱜ ᱵᱤᱫᱷᱟᱱ ᱥᱚᱵᱷᱟ ᱵᱷᱳᱴ ᱨᱮ ᱯᱚᱱᱚᱛ ᱨᱮᱱ ᱟᱹᱫᱤᱵᱟᱹᱥᱤ ᱜᱟᱛᱟᱠ ᱨᱮᱱ ᱦᱚᱲ ᱠᱚᱣᱟᱜ ᱟᱹᱰᱤ ᱟᱸᱴ ᱥᱚᱢᱚᱨᱛᱷᱚᱱᱮ ᱧᱟᱢ ᱟᱠᱟᱫᱟ ᱛᱨᱤᱱᱚᱢᱩᱞ ᱠᱚᱝᱜᱨᱮᱥ ᱱᱮᱛᱨᱤ ᱢᱚᱢᱚᱛᱟ ᱵᱚᱱᱫᱳᱯᱟᱫᱽᱫᱷᱟᱭ᱾ ᱡᱚᱝᱜᱚᱞ ᱢᱚᱦᱚᱞ ᱨᱮᱱᱟᱜ ᱟᱹᱫᱤᱵᱟᱹᱥᱤ ᱡᱟᱹᱥᱛᱤ ᱢᱮᱱᱟᱜ ᱟᱱ ᱥᱟᱱᱟᱢ ᱟᱥᱚᱱ ᱨᱮ ᱵᱤᱥᱮᱥ ᱠᱟᱭᱛᱮ ᱛᱤᱨᱞᱟᱹ ᱵᱷᱳᱴᱟᱨ ᱠᱚ ᱩᱱᱤ ᱡᱟᱦᱟᱸ ᱞᱮᱠᱟ ᱠᱚ ᱥᱚᱢᱚᱨᱛᱷᱚᱱ ᱟᱠᱟᱫᱮᱭᱟ, ᱚᱱᱟᱛᱮ ᱟᱹᱰᱤ ᱨᱟᱹᱥᱠᱟᱹ ᱟᱠᱟᱱᱟᱭ ᱢᱩᱠᱠᱷᱚᱢᱚᱱᱛᱨᱤ᱾ ᱱᱤᱛᱚᱜ ᱫᱚ ᱥᱟᱨᱦᱟᱣ ᱵᱟᱲᱟᱭ ᱟᱹᱪᱩ ᱨᱮᱱᱟᱜ ᱯᱟᱞᱟ᱾ ᱯᱨᱚᱥᱟᱥᱚᱱᱤᱠ ᱥᱩᱛᱨᱚ ᱠᱷᱚᱱ ᱵᱟᱰᱟᱭ ᱟᱠᱟᱱᱟ, ᱯᱚᱱᱚᱛ ᱨᱮᱱᱟᱜ ᱟᱹᱫᱤᱵᱟᱹᱥᱤ ᱞᱟᱠᱪᱟᱨ ᱨᱮᱱᱟᱜ ᱥᱚᱱᱚᱛ ᱦᱟᱥᱟ ᱪᱮᱛᱟᱱ ᱛᱤᱸᱜᱩ ᱠᱟᱛᱮ ᱩᱱᱠᱩ ᱥᱟᱨᱦᱟᱣ ᱵᱟᱲᱟᱭ ᱦᱚᱪᱚ ᱠᱚᱣᱟᱭ ᱢᱮᱱᱛᱮ ᱢᱚᱱᱮ ᱴᱷᱟᱲᱚ ᱜᱚᱴᱟᱣ ᱟᱠᱟᱫᱟᱭ ᱢᱩᱠᱠᱷᱚᱢᱚᱱᱛᱨᱤ᱾ ᱚᱱᱟ ᱠᱷᱟᱹᱛᱤᱨ ᱩᱱᱤ ᱫᱚ ᱵᱟᱪᱷᱟᱣ ᱟᱠᱟᱫᱟᱭ ᱡᱮᱜᱮᱛ ᱟᱹᱫᱤᱵᱟᱹᱥᱤ ᱢᱟᱦᱟ ᱞᱮᱠᱟᱱ ᱵᱤᱥᱮᱥ ᱫᱤᱱ᱾ ᱫᱟᱨᱟᱭ ᱠᱟᱱ 9 ᱟᱜᱚᱥᱴ ᱟᱹᱫᱤᱵᱟᱹᱥᱤ ᱢᱟᱦᱟ ᱨᱮ ᱡᱷᱟᱲᱜᱨᱟᱢ ᱨᱮ ᱢᱤᱫ ᱟᱠᱷᱲᱟ ᱥᱟᱯᱲᱟᱣ ᱦᱩᱭᱩᱜ ᱠᱟᱱᱟ ᱯᱚᱱᱚᱛ ᱥᱚᱨᱠᱟᱨ ᱯᱟᱦᱴᱟ ᱠᱷᱚᱱ᱾ ᱚᱱᱟ ᱟᱠᱷᱲᱟ ᱨᱮ ᱥᱮᱞᱮᱫᱚᱜ ᱟᱭ ᱢᱩᱠᱠᱷᱚᱢᱚᱱᱛᱨᱤ᱾ ᱡᱷᱟᱲᱜᱨᱟᱢ ᱡᱮᱞᱟ ᱥᱟᱥᱚᱠ ᱫᱚᱯᱛᱚᱨ ᱡᱟᱯᱟᱜ ᱥᱤᱫᱩ ᱠᱟᱹᱱᱦᱩ ᱚᱰᱤᱴᱳᱨᱤᱭᱟᱢ ᱨᱮ ᱵᱤᱥᱥᱚ ᱟᱹᱫᱤᱵᱟᱹᱥᱤ ᱫᱤᱵᱚᱥ ᱞᱮᱥᱟᱲᱦᱮᱫ ᱛᱮ ᱚᱱᱟ ᱟᱠᱷᱲᱟ ᱨᱮ ᱥᱮᱞᱮᱫᱚᱜᱼᱟ ᱢᱩᱠᱠᱷᱚᱢᱚᱱᱛᱨᱤ ᱢᱮᱱᱛᱮ ᱵᱟᱰᱟᱭ ᱟᱠᱟᱱᱟ᱾ ᱡᱮᱜᱮᱛ ᱟᱹᱫᱤᱵᱟᱹᱥᱤ ᱢᱟᱦᱟ ᱫᱟᱨᱟᱭ ᱠᱟᱱᱟ ᱟᱨ ᱚᱱᱟ ᱞᱟᱹᱜᱤᱫ ᱥᱟᱵ ᱥᱩᱨ ᱠᱟᱹᱢᱤ ᱞᱮᱛᱟᱲ ᱜᱮ ᱪᱟᱞᱟᱜ ᱠᱟᱱᱟ᱾ ᱡᱷᱟᱲᱠᱷᱚᱸᱰ ᱯᱚᱱᱚᱛ ᱨᱮᱱᱟᱜ ᱦᱩᱞᱜᱟᱹᱨᱤᱭᱟᱹ ᱠᱚᱣᱟᱜ ᱡᱟᱱᱟᱢ ᱟᱛᱳ ᱵᱷᱚᱜᱽᱱᱟᱰᱤ ᱨᱮᱦᱚᱸ ᱱᱚᱝᱠᱟ ᱢᱤᱫ ᱪᱤᱛᱟᱹᱨ ᱧᱮᱞ ᱟᱠᱟᱱᱟ᱾ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱟᱹᱰᱤ ᱠᱩᱨᱩᱢᱩᱴᱩ ᱨᱮ ᱢᱮᱱᱟᱜ ᱠᱚᱣᱟ᱾ ᱦᱟᱞᱮ ᱜᱮ ᱮᱛᱚᱦᱚᱵ ᱟᱠᱟᱱ ᱥᱤᱫᱩ ᱠᱟᱹᱱᱦᱩ ᱯᱷᱟᱣᱩᱱᱰᱮᱥᱚᱱᱟᱜ ᱥᱮᱪᱮᱫ ᱟᱠᱷᱲᱟ ᱨᱮ ᱮᱠᱷᱮᱱ ᱚᱞ ᱯᱟᱲᱦᱟᱣ ᱥᱩᱢᱩᱝ ᱫᱚ ᱵᱟᱝᱟ, ᱥᱟᱶ ᱥᱟᱶᱛᱮ ᱥᱚᱢᱟᱡᱽ ᱨᱮᱱᱟᱜ ᱞᱟᱠᱪᱟᱨ ᱮᱱᱮᱡ ᱥᱮᱨᱮᱧ ᱪᱮᱛᱟᱱ ᱦᱚᱸ ᱟᱹᱰᱤ ᱠᱚ ᱡᱳᱨ ᱟᱠᱟᱣᱫᱟ᱾ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱟᱹᱰᱤ ᱨᱟᱹᱥᱠᱟᱹ ᱥᱟᱞᱟᱜ ᱚᱱᱟ ᱠᱚᱠᱚ ᱥᱮᱬᱟ ᱡᱚᱝ ᱠᱟᱱᱟ᱾ ᱱᱮᱛᱟᱨ ᱫᱚ ᱧᱮᱞᱚᱜᱚᱜ ᱠᱟᱱᱟ, ᱟᱹᱰᱤ ᱡᱟᱭᱜᱟ ᱠᱚᱨᱮ ᱜᱮ ᱛᱩᱢᱫᱟᱹᱜ ᱴᱟᱢᱟᱠ ᱨᱩ ᱮᱠᱟᱞ ᱜᱮ ᱵᱟᱠᱚ ᱠᱩᱥᱤᱭᱟᱜ ᱠᱟᱱᱟ, ᱞᱟᱡᱟᱜ ᱠᱟᱱᱟ ᱠᱚ᱾ ᱟᱨ ᱚᱱᱟ ᱥᱩᱢᱩᱝ ᱫᱚ ᱵᱟᱝ, ᱮᱱᱮᱡ ᱦᱚᱸ ᱚᱱᱠᱟ ᱜᱮ᱾ ᱢᱮᱱᱠᱷᱟᱱ ᱰᱤᱡᱮ ᱥᱟᱣᱩᱱᱰ ᱵᱚᱠᱥ ᱞᱟᱜᱟᱣ ᱞᱮᱠᱷᱟᱱ ᱩᱱᱤ ᱜᱮ ᱵᱟᱢ ᱥᱟᱢᱵᱲᱟᱣ ᱫᱟᱲᱮᱭᱟᱭᱟ᱾ ᱚᱱᱟ ᱠᱷᱟᱹᱛᱤᱨ ᱥᱚᱢᱟᱡᱽ ᱨᱮᱱᱟᱜ ᱞᱟᱠᱪᱟᱨ ᱥᱟᱵ ᱫᱚᱦᱚᱭ ᱨᱮᱱᱟᱜ ᱠᱩᱨᱩᱢᱩᱴᱩ ᱟᱠᱟᱫᱟ ᱠᱚ ᱵᱷᱚᱜᱽᱱᱟᱰᱤᱦᱤ ᱨᱮᱱᱟᱜ ᱥᱤᱫᱩ ᱠᱟᱹᱱᱦᱩ ᱯᱷᱟᱣᱩᱱᱰᱮᱥᱚᱱ᱾ ᱟᱨ ᱚᱱᱟ ᱮᱠᱲᱟ ᱨᱮᱫᱚ ᱟᱨᱦᱚᱸ ᱱᱟᱣᱟ ᱠᱟᱨ ᱛᱮᱠᱚ ᱦᱟᱛᱟᱣᱟ ᱡᱮᱜᱮᱛ ᱟᱹᱫᱤᱵᱟᱹᱥᱤ ᱢᱟᱦᱟ ᱦᱤᱞᱳᱜ ᱜᱮ᱾ ᱚᱠᱚᱭᱮ ᱵᱤᱪᱟᱹᱨᱟ ᱚᱠᱟᱴᱟᱜ ᱫᱚ ᱟᱥᱚᱞ, ᱚᱠᱟᱴᱟᱜ ᱫᱚ ᱱᱚᱠᱚᱞ ᱯᱟᱨᱜᱟᱱᱟ ᱢᱚᱦᱚᱞ? ᱱᱚᱣᱟ ᱧᱩᱛᱩᱢ ᱛᱮ ᱦᱟᱞᱮ ᱜᱮ ᱥᱟᱨ ᱥᱟᱹᱜᱩᱱ ᱴᱤᱵᱷᱤ ᱨᱮ ᱢᱤᱫ ᱠᱷᱚᱵᱚᱨ ᱩᱪᱷᱟᱹᱱ ᱞᱮᱱᱟ᱾ ᱚᱱᱟ ᱠᱷᱚᱵᱚᱨ ᱨᱮᱱᱟᱜ ᱨᱮᱥ ᱥᱮ ᱡᱮᱨ ᱟᱹᱣᱨᱤ ᱪᱟᱵᱟᱜ ᱛᱮᱜᱮ ᱚᱱᱟ ᱨᱮᱱᱟᱜ ᱛᱟᱨᱟᱥ ᱚᱱᱛᱚᱨ ᱠᱷᱚᱱ ᱰᱟᱹᱦᱤ ᱨᱮ ᱥᱮᱴᱮᱨ ᱮᱱᱟ᱾ ᱚᱱᱟ ᱫᱚ ᱠᱟᱹᱭᱡᱟᱹ ᱞᱮᱠᱟᱛᱮ, ᱚᱱᱟ ᱫᱚ ᱠᱷᱟᱹᱯᱟᱹᱨᱤ ᱞᱮᱠᱟᱛᱮ ᱵᱟᱦᱮᱨᱚᱜ ᱠᱟᱱᱟ᱾ ᱯᱟᱨᱚᱢᱮᱱ 6 ᱟᱜᱚᱥᱴ 2021 ᱢᱟᱹᱦᱤᱛ ᱡᱷᱟᱲᱜᱨᱟᱢ ᱨᱮᱱᱟᱜ ᱯᱚᱲᱤᱦᱟᱹᱴᱤ ᱰᱟᱹᱦᱤ ᱨᱮ ᱜᱟᱞᱢᱟᱨᱟᱣ ᱦᱚᱦᱚ ᱞᱮᱱᱟ ᱢᱚᱦᱚᱞᱟᱜ᱾ ᱛᱚᱵᱮ ᱵᱟᱨ ᱴᱷᱮᱱ, ᱵᱟᱱᱟᱨ ᱴᱷᱮᱱ ᱜᱮ ᱯᱟᱨᱜᱟᱱᱟ ᱢᱚᱦᱚᱞᱟᱜ ᱟᱨ ᱡᱚᱛᱚ ᱠᱚᱣᱟᱜ ᱵᱚᱦᱚᱜ ᱨᱮᱜᱮ ᱥᱟᱥᱟᱝ ᱫᱟᱲᱦᱤ ᱟᱨ ᱛᱤ ᱨᱮᱫᱚ ᱥᱟᱥᱟᱝ ᱦᱟᱹᱨᱭᱟᱹᱲ ᱢᱮᱥᱟ ᱡᱷᱟᱱᱰᱟ᱾ এখানে এসে মিটিং করে যাবে। তাহলে আমাকে অপমান করছেন তো, আপনারাও করছেন আর ওনারাও করছেন। হ্যাঁ, উভয় পক্ষেই তো সেই একই রকম নিয়েছি। আরে জাহের থান হোক, জাহাঁ থান হোক, জাহাঁ থান হোক। মানে এইখান থেকে চলে যান, অন্য জায়গায় মিটিং করবে। হ্যাঁ, কোনো অসুবিধা নেই। কোনো অসুবিধা নেই। আমাদের কোনো অসুবিধা নেই। ᱵᱟᱰᱟᱭ ᱟᱠᱟᱱᱟ ᱵᱟᱨᱭᱟ ᱢᱚᱦᱚᱞᱟᱜ ᱠᱟᱛᱷᱟ, ᱢᱤᱫ ᱫᱚ ᱨᱚᱵᱤᱱ ᱢᱚᱦᱚᱞ ᱟᱨ ᱢᱤᱫ ᱫᱚ ᱵᱟᱫᱚᱞ ᱢᱚᱦᱚᱞ᱾ ᱮᱱᱦᱤᱞᱳᱜ ᱜᱟᱞᱢᱟᱨᱟᱣ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱡᱮᱜᱮᱛ ᱡᱟᱠᱟᱛ ᱟᱹᱫᱤᱵᱟᱹᱥᱤ ᱢᱟᱦᱟ ᱢᱟᱱᱟᱣ ᱵᱟᱛᱟᱣ ᱵᱟᱠᱷᱨᱟᱛᱮ᱾ ᱚᱱᱟ ᱜᱟᱞᱢᱟᱨᱟᱣ ᱫᱚ ᱛᱟᱦᱮᱸ ᱠᱟᱱᱟ ᱡᱷᱟᱲᱜᱨᱟᱢ ᱡᱮᱞᱟ ᱨᱮᱱᱟᱜ ᱯᱚᱲᱤᱦᱟᱹᱴᱤ ᱫᱤᱥᱚᱢ ᱡᱟᱦᱮᱨ ᱜᱟᱲ ᱛᱷᱟᱱ ᱨᱮ᱾ ᱚᱱᱟ ᱜᱟᱞᱢᱟᱨᱟᱣ ᱨᱮ ᱥᱮᱴᱮᱨ ᱠᱚ ᱛᱟᱦᱮᱸ ᱠᱟᱱᱟ ᱡᱮᱞᱟ ᱡᱚᱜᱚ ᱯᱟᱨᱜᱟᱱᱟ ᱵᱟᱵᱟ ᱢᱟᱱᱚᱛᱟᱱ ᱰᱷᱟᱝᱜᱟ ᱦᱟᱸᱥᱫᱟ, ᱡᱮᱞᱟ ᱯᱟᱨᱟᱱᱤᱠ ᱵᱟᱵᱟ ᱢᱟᱱᱚᱛᱟᱱ ᱥᱩᱨᱡᱚᱠᱟᱱᱛᱚ ᱢᱩᱨᱢᱩ, ᱡᱮᱞᱟ ᱡᱚᱜᱚ ᱯᱟᱨᱟᱱᱤᱠ ᱵᱟᱵᱟ ᱢᱟᱱᱚᱛᱟᱱ ᱥᱮᱢ ᱢᱟᱱᱰᱤ, ᱡᱮᱞᱟ ᱜᱚᱰᱮᱛ ᱵᱟᱵᱟ ᱢᱟᱱᱚᱛᱟᱱ ᱥᱚᱢᱟᱭ ᱦᱟᱸᱥᱫᱟ, ᱥᱟᱶᱛᱮ ᱤᱨᱟᱹᱞ ᱜᱚᱴᱟᱝ ᱢᱩᱞᱩᱠ ᱨᱮᱱ ᱢᱩᱞᱩᱠ ᱯᱟᱨᱜᱟᱱᱟ ᱵᱟᱵᱟ, ᱥᱟᱶᱛᱮ ᱥᱟᱯᱟᱵ ᱛᱤ ᱠᱚ, ᱥᱟᱶᱛᱮ ᱥᱩᱨ ᱥᱩᱯᱩᱨ ᱯᱤᱲ ᱯᱟᱨᱜᱟᱱᱟ ᱵᱟᱵᱟ ᱠᱚ ᱟᱨ ᱟᱭᱢᱟ ᱜᱮ ᱥᱟᱱᱛᱟᱲ ᱥᱟᱶᱛᱟ ᱥᱩᱥᱟᱹᱨᱤᱭᱟᱹ ᱵᱚᱭᱦᱟ ᱠᱚ᱾ ᱟᱨ ᱢᱤᱫ ᱥᱮᱫ ᱫᱚ ᱛᱟᱦᱮᱸ ᱠᱟᱱᱟ ᱨᱚᱵᱤᱱ ᱢᱚᱦᱚᱞᱟᱜ ᱥᱟᱝᱜᱚᱴᱷᱚᱱᱤᱠ ᱜᱟᱞᱢᱟᱨᱟᱣ᱾ ᱡᱚᱠᱷᱚᱱ ᱠᱚ ᱵᱟᱰᱟᱭ ᱠᱮᱫᱟ ᱟᱨ ᱢᱤᱫ ᱢᱚᱦᱚᱞ ᱱᱚᱰᱮ ᱦᱮᱡ ᱠᱟᱛᱮ ᱜᱟᱞᱢᱟᱨᱟᱣ ᱠᱚ ᱠᱚᱨᱟᱣ ᱮᱫᱟ, ᱩᱱᱜᱮ ᱨᱟᱸᱜᱟᱣ ᱟᱨ ᱛᱟᱹᱯᱤᱥ ᱠᱚ ᱥᱚᱫᱚᱨ ᱠᱮᱫᱟ ᱯᱩᱞᱤᱥ ᱥᱩᱨ ᱨᱮ᱾ ᱵᱟᱰᱟᱭ ᱠᱟᱱᱟ, ᱵᱟᱫᱚᱞ ᱢᱚᱦᱚᱞᱟᱜ ᱡᱷᱟᱲᱜᱨᱟᱢ ᱵᱟᱡᱟᱨ ᱨᱮ ᱟᱹᱫᱤᱵᱟᱹᱥᱤ ᱢᱟᱦᱟ ᱢᱟᱱᱟᱣ ᱨᱮᱱᱟᱜ ᱠᱷᱚᱵᱚᱨ ᱛᱟᱦᱮᱸ ᱠᱟᱱᱟ᱾ ᱢᱮᱱᱠᱷᱟᱱ ᱡᱚᱠᱷᱚᱱ ᱜᱮ ᱯᱚᱲᱤᱦᱟᱹᱴᱤ ᱨᱮ ᱱᱟᱣᱟ ᱛᱮ ᱵᱮᱱᱟᱣ ᱨᱟᱠᱟᱵ ᱟᱠᱟᱱ ᱠᱚᱢᱤᱭᱩᱱᱤᱴᱤ ᱦᱚᱞ ᱮᱱᱦᱤᱞᱳᱜ ᱩᱰᱷᱟᱹᱣ ᱦᱩᱭᱩᱜ ᱠᱟᱱᱟ ᱟᱨ ᱚᱱᱟᱨᱮ ᱦᱤᱡᱩᱜ ᱠᱟᱱᱟ ᱨᱚᱵᱤᱱ ᱴᱩᱰᱩ, ᱚᱱᱟᱛᱮ ᱵᱟᱝᱢᱟ ᱡᱷᱟᱲᱜᱨᱟᱢ ᱨᱮᱱᱟᱜ ᱢᱟᱱᱟᱣ ᱟᱠᱷᱲᱟ ᱵᱚᱫᱚᱞ ᱠᱟᱛᱮᱫ ᱯᱚᱲᱤᱦᱟᱹᱴᱤ ᱨᱮ ᱠᱚᱨᱟᱣ ᱨᱮᱱᱟᱜ ᱠᱚ ᱠᱩᱨᱩᱢᱩᱴᱩ ᱟᱠᱟᱫᱟ᱾ ᱚᱸᱰᱮ ᱫᱚ 500 ᱢᱤᱴᱟᱨ ᱯᱷᱟᱨᱟᱠ ᱨᱮ ᱵᱟᱨ ᱴᱷᱮᱱ ᱟᱹᱫᱤᱵᱟᱹᱥᱤ ᱢᱟᱦᱟ ᱢᱟᱱᱟᱣ ᱨᱮᱱᱟᱜ ᱠᱩᱨᱩᱢᱩᱴᱩ ᱮᱛᱚᱦᱚᱵ ᱟᱠᱟᱱᱟ᱾ ᱥᱚᱢᱟᱡᱟᱹᱨᱤ ᱨᱟᱡᱽᱟᱹᱨᱤ ᱫᱚ ᱵᱟᱝ ᱢᱤᱫᱼᱟ, ᱚᱱᱟ ᱠᱤᱱ ᱫᱚ ᱡᱩᱫᱟᱹ ᱡᱩᱫᱟᱹ ᱜᱮᱭᱟ᱾ ᱥᱚᱢᱟᱡᱟᱹᱨᱤ ᱟᱨ ᱨᱟᱡᱽᱟᱹᱨᱤ ᱢᱤᱫ ᱥᱟᱶ ᱛᱮᱫᱚ ᱚᱦᱚ ᱞᱟᱦᱟ ᱠᱚᱜᱼᱟ᱾ ᱡᱟᱦᱟᱸᱭ ᱥᱚᱢᱟᱡᱟᱹᱨᱤ ᱟᱨ ᱨᱟᱡᱽᱟᱹᱨᱤ ᱠᱚ ᱜᱟᱵᱟᱰ ᱜᱩᱵᱩᱰ ᱮᱫᱟ, ᱡᱟᱦᱟᱸᱭ ᱥᱟᱶᱛᱟ ᱢᱟᱹᱱᱢᱤ ᱥᱚᱢᱟᱡᱟᱹᱨᱤ ᱟᱠᱚᱣᱟᱜ ᱨᱟᱡᱽᱟᱹᱨᱤ ᱥᱟᱨᱛᱷᱚ ᱥᱤᱫᱽᱫᱷᱤ ᱞᱟᱹᱜᱤᱫ ᱠᱚ ᱠᱟᱹᱢᱤᱭᱮᱫᱟ, ᱩᱱᱠᱩ ᱫᱚ ᱥᱟᱶᱛᱟ ᱵᱟᱹᱭᱨᱤ ᱠᱟᱱᱟ ᱠᱚ ᱢᱮᱱᱛᱮ ᱞᱮᱠᱷᱟ ᱜᱩᱴ ᱦᱩᱭᱩᱜ ᱠᱟᱱᱟ, ᱪᱷᱟᱹᱴᱭᱟᱹᱨᱮᱫ ᱠᱚᱣᱟ ᱠᱚ᱾ ᱫᱷᱟᱨᱮ ᱯᱟᱥᱮ ᱨᱮ ᱱᱚᱣᱟ ᱡᱮ ᱢᱚᱛᱚᱜ ᱢᱩᱞᱩᱠ ᱡᱮ ᱨᱚᱵᱤᱱ ᱴᱩᱰᱩᱣᱟᱜ ᱡᱟᱦᱟᱸ ᱪᱤᱱᱦᱟᱹ ᱧᱟᱢᱚᱜᱼᱟ, ᱛᱟᱦᱚᱞᱮ ᱚᱱᱟ ᱫᱚ ᱢᱟᱱᱮ ᱮᱴᱟᱜ ᱨᱚᱠᱚᱢ ᱯᱮ ᱧᱮᱞ ᱧᱟᱢᱟ, ᱚᱱᱟ ᱫᱚ ᱟᱞᱮ ᱞᱮ ᱵᱩᱡᱷᱟᱹᱣ ᱟᱭᱟ᱾ ᱚᱱᱟ ᱫᱚ ᱯᱚᱨᱤᱥᱠᱟᱨ ᱵᱚᱱ ᱞᱟᱹᱭ ᱩᱛᱟᱹᱨᱟ, ᱠᱟᱨᱚᱱ ᱩᱱᱤ ᱫᱚ ᱟᱹᱰᱤ ᱨᱚᱠᱚᱢ ᱪᱷᱚᱞᱚᱱᱟ ᱢᱮᱱᱟᱜ ᱛᱟᱭᱟ᱾ ᱱᱩᱭ ᱫᱚ ᱢᱟᱱᱮ ᱵᱤᱥᱟᱞ ᱰᱮᱧᱡᱟᱨᱟᱥ ᱢᱤᱫᱴᱮᱱ ᱡᱮ ᱵᱷᱟᱭᱨᱟᱥ ᱠᱟᱱᱟᱭ ᱟᱨ ᱪᱮᱫ᱾ ᱦᱮᱸ, ᱱᱤᱛᱚᱜ ᱫᱚ ᱦᱚᱭ ᱛᱮᱦᱚᱸ ᱦᱤᱡᱩᱜᱼᱟᱭ, ᱱᱤᱛᱚᱜ ᱫᱚ ᱠᱷᱩᱜ ᱢᱟᱸᱫᱟ ᱛᱮᱦᱚᱸ ᱦᱤᱡᱩᱜᱼᱟ, ᱟᱹᱰᱤ ᱨᱚᱠᱚᱢ ᱵᱷᱟᱵᱛᱮ ᱦᱤᱡᱩᱜᱼᱟ ᱱᱤᱛᱚᱜ ᱫᱚ ᱱᱟᱜ᱾ ᱚᱱᱠᱟ ᱵᱷᱟᱵᱛᱮ ᱢᱤᱫᱴᱮᱱ ᱵᱷᱟᱭᱨᱟᱥ ᱡᱮᱢᱚᱱ ᱟᱵᱚᱦᱟᱣᱟ ᱯᱚᱨᱤᱵᱚᱨᱛᱚᱱ ᱥᱟᱶᱛᱮ ᱡᱮᱨᱚᱠᱚᱢ ᱠᱚ ᱯᱨᱚᱪᱟᱨ ᱮᱫᱟ ᱜᱚᱵᱷᱢᱮᱱᱴ, ᱚᱱᱠᱟ ᱜᱮ ᱱᱩᱭ ᱦᱚᱸ ᱚᱱᱠᱟ ᱠᱚ ᱯᱨᱚᱪᱟᱨᱮ ᱠᱟᱱᱟ᱾ ᱫᱚᱥᱛᱩᱨ ᱢᱚᱛᱚ ᱧᱮᱞᱮᱫᱟᱭ, ᱩᱱᱤ ᱫᱚ ᱨᱟᱡᱽᱟᱹᱨᱤ ᱨᱮ ᱵᱚᱞᱚ ᱟᱠᱟᱱᱟᱭ, ᱟᱢ ᱫᱚ ᱫᱟᱲᱤ ᱫᱚᱦᱚ ᱜᱤᱰᱤ ᱠᱟᱛᱮ ᱨᱟᱡᱽᱟᱹᱨᱤ ᱢᱮ ᱥᱮ, ᱟᱞᱮ ᱫᱚ ᱵᱟᱞᱮ ᱵᱤᱨᱳᱫᱷᱮᱫ ᱢᱮ ᱫᱚ᱾ ᱟᱵᱚ ᱫᱚ ᱡᱷᱚᱛᱚ ᱦᱚᱲ ᱜᱮᱵᱚᱱ ᱟᱯᱱᱟᱨ ᱤᱭᱟᱹ ᱟᱠᱟᱫ ᱠᱚᱣᱟ, ᱚᱱᱟ ᱫᱚᱵᱚᱱ ᱟᱹᱨᱤ ᱞᱮᱠᱟᱛᱮ ᱵᱚᱱ ᱟᱛᱟᱝ ᱫᱟᱨᱟᱢ ᱟᱠᱟᱫ ᱠᱚᱣᱟ, ᱟᱨ ᱵᱚᱱ ᱫᱩ ᱵᱷᱮᱡᱟ ᱟᱠᱟᱫ ᱠᱚᱣᱟ, ᱫᱩ ᱵᱟᱵᱟ ᱟᱢ ᱫᱚ ᱟᱢ ᱪᱟᱞᱟᱜ ᱛᱟᱵᱚᱱ ᱢᱮ ᱡᱚᱠᱷᱚᱱ ᱪᱟᱞᱟᱜ ᱥᱟᱱᱟ ᱟᱠᱟᱫ ᱢᱮᱭᱟ᱾ ᱢᱮᱱᱠᱷᱟᱱ ᱚᱱᱠᱟ ᱫᱚ ᱵᱟᱝᱟ, ᱟᱵᱚ ᱫᱚ ᱵᱟᱱᱟᱨ ᱯᱟᱦᱴᱟ ᱨᱮᱭᱟᱜ ᱟᱢ ᱤᱭᱟᱹ ᱠᱟᱛᱮᱫ, ᱥᱚᱞᱚᱝ ᱞᱚᱴᱚᱢ ᱠᱟᱛᱮᱫ, ᱜᱚᱡᱚ ᱜᱷᱚᱱᱴᱚ ᱠᱟᱛᱮᱫ, ᱥᱮ ᱜᱚᱡᱟ ᱠᱷᱤᱪᱩᱲᱤ ᱠᱟᱛᱮᱫ ᱟᱵᱚ ᱱᱚᱰᱮ ᱱᱤᱛᱚᱜ ᱥᱟᱶᱛᱟ ᱵᱚᱱ ᱵᱟᱨᱚᱴᱟ ᱵᱚᱱ ᱵᱟᱡᱟᱣᱟ᱾ ᱱᱚᱣᱟ ᱫᱚ ᱴᱷᱤᱠ ᱵᱟᱝ ᱠᱟᱱᱟ᱾ ᱮᱴᱟᱜ ᱫᱤᱥᱚᱢ ᱨᱮ ᱵᱟᱹᱲᱤᱡ ᱢᱤᱫᱴᱟᱝ ᱧᱮᱞ ᱧᱟᱢᱚᱜ ᱠᱟᱱᱟ ᱪᱤᱛᱟᱹᱨ᱾ ᱡᱷᱟᱲᱜᱨᱟᱢ ᱡᱮᱞᱟ ᱠᱷᱚᱱᱟᱜ ᱜᱮ ᱢᱤᱫᱴᱟᱝ ᱱᱚᱝᱠᱟᱱᱟᱜ ᱠᱷᱚᱵᱚᱨ ᱵᱟᱹᱲᱤᱡ ᱵᱟᱦᱨᱮ ᱪᱟᱞᱟᱜ ᱠᱟᱱᱟ ᱡᱮ ᱟᱯᱮ ᱡᱷᱟᱲᱜᱨᱟᱢ ᱡᱮᱞᱟ ᱨᱮᱜᱮ ᱱᱚᱣᱟ ᱯᱮ ᱮᱦᱚᱵ ᱟᱠᱟᱫᱟ, ᱢᱩᱪᱟᱹᱫ ᱦᱚᱸ ᱱᱚᱰᱮ ᱜᱮ ᱢᱩᱪᱟᱹᱫ ᱦᱩᱭᱩᱜ ᱛᱟᱵᱚᱱᱟ᱾ ᱛᱟᱦᱚᱞᱮ ᱢᱩᱪᱟᱹᱫ ᱫᱚ ᱡᱟᱹᱱᱤᱡ ᱠᱷᱟᱱ ᱜᱚᱴᱟ ᱫᱚ ᱯᱩᱨᱟᱹᱣ ᱟᱠᱟᱱᱟ᱾ ᱨᱚᱵᱤᱱ ᱴᱩᱰᱩ ᱟᱨ ᱱᱤᱛᱭᱟᱱᱚᱱᱫᱚ ᱦᱮᱢᱵᱨᱚᱢᱟᱜ ᱫᱚ ᱱᱚᱰᱮ ᱜᱮ ᱢᱩᱪᱟᱹᱫ ᱦᱩᱭᱩᱜ ᱛᱟᱵᱚᱱᱟ ᱡᱷᱟᱲᱜᱨᱟᱢ ᱡᱮᱞᱟ ᱨᱮᱜᱮ, ᱮᱵᱚᱝ ᱱᱚᱜᱼᱚᱭ ᱱᱚᱣᱟ ᱢᱚᱛᱚᱵ ᱢᱩᱞᱩᱠ ᱠᱷᱚᱱ ᱦᱟᱱᱟ ᱥᱟᱸᱠᱨᱟᱭᱤᱞ ᱥᱮ ᱥᱤᱞᱫᱟᱹ ᱠᱷᱚᱱ ᱥᱟᱸᱠᱨᱟᱭᱤᱞ ᱫᱷᱟᱹᱵᱤᱡ ᱢᱚᱫᱽᱫᱷᱮ ᱨᱮᱜᱮ, ᱠᱟᱨᱚᱱ ᱮᱴᱟᱜ ᱮᱴᱟᱜ ᱠᱚᱨᱮ ᱫᱚ ᱠᱚᱢ ᱵᱮᱥᱤ ᱩᱱᱠᱤᱱ ᱟᱹᱰᱤ ᱴᱷᱮᱡ ᱠᱤᱱ ᱫᱚᱱ ᱵᱟᱲᱟᱭᱮᱫ ᱜᱮᱭᱟ᱾ ᱟᱫᱚ ᱚᱱᱟ ᱠᱚᱨᱮ ᱫᱚᱠᱤᱱ ᱫᱚᱱ ᱦᱚᱪᱚᱱᱤᱡ᱾ ᱟᱫᱚ ᱱᱚᱰᱮ ᱫᱚ ᱤᱱᱟᱹ ᱦᱤᱞᱳᱜ ᱫᱚ ᱟᱵᱚ ᱱᱚᱣᱟ ᱵᱚᱱ ᱯᱨᱚᱥᱟᱥᱚᱱ ᱦᱚᱸᱵᱚᱱ ᱞᱟᱹᱭᱟᱭ ᱢᱟ ᱡᱮ ᱩᱱᱤ ᱫᱚ ᱤᱱᱟᱹ ᱦᱤᱞᱳᱜ ᱫᱚ ᱟᱞᱮ ᱫᱚ ᱠᱳᱱᱳ ᱨᱟᱡᱽᱟᱹᱨᱤ ᱞᱮᱠᱟᱛᱮ ᱦᱚᱸ ᱤᱱ ᱦᱤᱞᱳᱜ ᱫᱚ ᱵᱟᱞᱮ ᱮᱞᱟᱣ ᱟᱭᱟ᱾ ᱮᱭ ᱠᱟᱨᱚᱱ ᱛᱮ ᱩᱱᱤ ᱱᱚᱣᱟ ᱰᱷᱤᱯᱟᱹ ᱨᱮᱜᱮ ᱵᱚᱞᱚ ᱢᱟᱱᱟ ᱜᱮᱛᱟᱭᱟ ᱤᱱᱟᱹ ᱦᱤᱞᱳᱜ ᱫᱚ᱾ ᱮᱨᱯᱚᱨ ᱮᱴᱟᱜ ᱫᱤᱱ ᱟᱡ ᱯᱮᱲᱟ ᱞᱮᱠᱟᱛᱮ ᱦᱤᱡᱩᱜᱼᱟᱭ, ᱱᱟᱹᱭᱦᱟᱹᱨ ᱞᱮᱠᱟᱛᱮ ᱦᱤᱡᱩᱜᱼᱟᱭ, ᱡᱟᱶᱟᱭᱚᱜ ᱞᱮᱠᱟᱛᱮ ᱱᱚᱰᱮ ᱦᱤᱡᱩᱜᱼᱟᱭ, ᱚᱱᱟ ᱫᱚ ᱟᱡ 10 ᱵᱟᱨ ᱦᱮᱡ ᱫᱟᱲᱮᱭᱟᱜᱼᱟ ᱡᱟᱶᱟᱭᱚᱜ ᱞᱟᱹᱜᱤᱫ᱾ ᱢᱮᱱᱠᱷᱟᱱ ᱤᱱᱟᱹ ᱦᱤᱞᱳᱜ ᱫᱚ ᱠᱳᱱᱳ ᱡᱟᱶᱟᱭ ᱱᱚᱰᱮ ᱫᱚ ᱵᱟᱞᱮ ᱮᱞᱟᱣ ᱠᱚᱣᱟ᱾ ᱟᱨ ᱱᱚᱰᱮ ᱫᱚ ᱠᱳᱱᱳ ᱯᱟᱨᱜᱟᱱᱟ ᱦᱚᱸ ᱵᱟᱝᱟ, ᱚᱱᱮ ᱤᱭᱟᱹ ᱨᱚᱵᱤᱱ ᱴᱩᱰᱩ ᱜᱳᱥᱴᱤ ᱨᱮᱱ ᱥᱮ ᱱᱤᱛᱭᱟᱱᱚᱱᱫᱚ ᱦᱮᱢᱵᱨᱚᱢ ᱜᱳᱥᱴᱤ ᱨᱮᱱ ᱫᱚ ᱠᱳᱱᱳ ᱯᱟᱨᱜᱟᱱᱟ ᱜᱮ ᱵᱟᱹᱱᱩᱜ ᱠᱚᱣᱟ᱾ ᱩᱱᱠᱤᱱ ᱫᱚ ᱨᱟᱡᱽᱟᱹᱨᱤ ᱨᱮᱱ ᱵᱟᱭᱟᱨ ᱠᱟᱱᱟ ᱠᱤᱱ, ᱩᱱᱠᱩ ᱨᱟᱡᱽᱱᱤᱛᱤ ᱨᱮᱱ ᱯᱨᱚᱛᱤᱱᱤᱫᱷᱤ ᱞᱮᱠᱟᱛᱮ ᱠᱤᱱ ᱛᱟᱦᱮᱸ ᱠᱟᱱᱟ, ᱢᱮᱱᱟᱜ ᱠᱤᱱᱟ᱾ ᱟᱨ ᱩᱱᱠᱤᱱ ᱫᱚᱠᱤᱱ ᱛᱟᱦᱮᱸ ᱦᱚᱪᱚᱱᱤᱡ, ᱛᱚᱵᱮ ᱤᱱ ᱦᱤᱞᱳᱜ ᱫᱚ ᱟᱞᱮ ᱫᱚ ᱩᱱᱠᱤᱱ ᱫᱚ ᱵᱟᱞᱮ ᱮᱠᱥᱮᱯᱴ ᱠᱤᱱᱟ᱾ ᱤᱱ ᱦᱤᱞᱳᱜ ᱫᱚ ᱡᱩᱫᱤ ᱡᱟᱦᱟᱸᱭ ᱥᱟᱶᱛᱟ ᱟᱹᱨᱤ ᱞᱮᱠᱟᱛᱮ ᱡᱟᱦᱟᱸ ᱟᱵᱚᱨᱮᱱ ᱠᱚ ᱞᱟᱹᱭ ᱠᱮᱫ ᱛᱟᱵᱚᱱᱟ, ᱡᱩᱫᱤ ᱥᱟᱶᱛᱟ ᱟᱹᱨᱤ ᱞᱮᱠᱟᱛᱮ ᱱᱚᱣᱟ ᱯᱮ ᱩᱰᱷᱟᱹᱣ ᱛᱟᱵᱚᱱᱟ ᱠᱚᱢᱤᱭᱩᱱᱤᱴᱤ ᱦᱚᱞ, ᱛᱟᱦᱚᱞᱮ ᱟᱵᱚᱨᱮᱱ ᱢᱮᱱᱟᱜ ᱠᱚᱣᱟ, ᱟᱵᱚ ᱠᱚ ᱥᱟᱶ ᱠᱚ ᱨᱚᱯᱚᱲᱟ ᱱᱚᱰᱮ, ᱟᱵᱚ ᱡᱟᱦᱟᱸᱭ ᱠᱚᱵᱚᱱ ᱠᱟᱹᱢᱤᱭᱮᱫᱟ ᱡᱮᱞᱟ ᱨᱮᱱ ᱥᱮ ᱢᱩᱞᱩᱠ ᱠᱚᱨᱮᱱ ᱡᱟᱦᱟᱸᱭ ᱠᱚᱵᱚᱱ ᱥᱮᱴᱮᱨ ᱮᱠᱴᱤᱵᱷ ᱢᱮᱱᱟᱜ ᱵᱚᱱᱟ, ᱠᱷᱚᱵᱚᱨ ᱠᱚ ᱦᱟᱛᱟᱣᱟ ᱚᱠᱚᱭ ᱵᱚᱱ ᱱᱚᱰᱮ ᱵᱚᱱ ᱥᱟᱢᱟᱝ ᱮᱭᱟ, ᱚᱱᱟ ᱟᱵᱚ ᱵᱚᱱ ᱞᱟᱹᱭ ᱠᱮᱭᱟ᱾ ᱢᱮᱱᱠᱷᱟᱱ ᱩᱱᱠᱩ ᱫᱚ ᱩᱱᱤ ᱠᱚ ᱥᱟᱢᱟᱝ ᱮ ᱞᱟᱹᱜᱤᱫ ᱡᱟᱦᱟᱸ ᱞᱮᱠᱟᱛᱮ ᱪᱷᱚᱞᱮ ᱵᱚᱞᱮ ᱠᱚᱣᱥᱚᱞᱮ ᱚᱱᱟ ᱨᱮᱱᱟᱜ ᱢᱤᱫᱴᱮᱱ ᱠᱷᱩᱵ ᱠᱚ ᱪᱮᱥᱴᱟᱭᱮᱫ ᱛᱟᱵᱚᱱᱟ᱾ ᱟᱨ ᱱᱚᱰᱮ ᱱᱩᱭ ᱡᱟᱦᱟᱸᱭ ᱥᱚᱜᱷᱳᱥᱤᱛᱚ ᱢᱩᱞᱩᱠ ᱯᱟᱨᱜᱟᱱᱟ ᱩᱱᱤ ᱞᱟᱹᱭᱚᱜ ᱠᱟᱱᱟᱭ, ᱩᱱᱫᱤᱱ ᱫᱚ ᱚᱠᱟᱨᱮᱢ ᱛᱟᱦᱮᱸ ᱠᱟᱱᱟ ᱡᱚᱠᱷᱚᱱ ᱡᱷᱟᱲᱜᱨᱟᱢ ᱛᱚᱞᱞᱟᱴ ᱨᱮᱭᱟᱜ ᱢᱤᱫᱩᱱ ᱩᱱ ᱢᱟᱨᱟᱝ ᱱᱚᱰᱮ ᱦᱩᱭᱮᱱᱟ, ᱩᱱ ᱫᱚ ᱵᱟᱢ ᱞᱟᱹᱭ ᱫᱟᱲᱮᱭᱟᱫᱟ, ᱱᱤᱛᱚᱜ ᱟᱢ ᱦᱤᱡᱩᱜ ᱢᱮ ᱦᱟᱸᱜ, ᱮᱨᱯᱚᱨ ᱫᱚ ᱟᱫᱚ ᱢᱚᱪᱟ ᱛᱮᱫᱚ ᱪᱮᱫ ᱞᱮᱠᱟᱛᱮ ᱡᱚᱵᱟᱵ ᱞᱮ ᱮᱢᱟᱢᱟ? ᱟᱢ ᱫᱚ ᱩᱱ ᱫᱚ ᱛᱮᱦᱮᱧ ᱡᱟᱦᱟᱸ ᱯᱚᱨᱤᱥᱛᱷᱤᱛᱤ ᱞᱮ ᱧᱮᱞ ᱠᱮᱫ ᱛᱟᱢᱟ, ᱟᱢ ᱫᱚᱢ ᱧᱟᱧᱟᱢ ᱠᱟᱱᱟ, ᱚᱱᱟ ᱫᱚ ᱱᱟᱦᱟᱜ ᱟᱞᱮ ᱦᱚᱸᱞᱮ ᱵᱟᱲᱟᱭᱟ, ᱚᱱᱟ ᱫᱚ ᱚᱠᱟ ᱞᱮᱠᱟᱛᱮ ᱡᱚᱵᱟᱵ ᱞᱮ ᱮᱢᱟᱢᱟ ᱱᱟᱦᱟᱜ᱾ ᱛᱮᱦᱮᱧ ᱟᱵᱚ ᱯᱨᱚᱥᱟᱥᱚᱱ ᱥᱚᱭᱚᱝ ᱠᱚ ᱧᱮᱞ ᱠᱮᱫ ᱵᱚᱱᱟ ᱥᱮ ᱠᱚ ᱞᱟᱹᱭ ᱟᱵᱚᱱ ᱠᱟᱱᱟ, ᱛᱮᱦᱮᱧ ᱫᱚ ᱱᱚᱰᱮ ᱫᱚ ᱱᱤᱨᱚᱥᱛᱨᱚ ᱦᱤᱡᱩᱜ ᱛᱟᱵᱚᱱ ᱯᱮ, ᱟᱨ ᱟᱵᱚ ᱫᱚ ᱜᱟᱞᱢᱟᱨᱟᱣ ᱵᱚᱱ ᱦᱮᱡ ᱟᱠᱟᱱᱟ, ᱚᱱᱠᱟ ᱫᱚ ᱵᱟᱵᱚᱱ ᱦᱮᱡ ᱟᱠᱟᱱᱟ᱾ ᱛᱟᱦᱚᱞᱮ ᱩᱱᱠᱩ ᱪᱮᱫ ᱛᱮᱦᱮᱧ ᱠᱚ ᱪᱤᱛᱟᱹᱨ ᱠᱚ ᱫᱮᱠᱷᱟᱣ ᱠᱮᱫᱟ? ᱟᱠᱚ ᱠᱚ ᱢᱚᱱᱮᱭᱮᱫᱟ ᱢᱚᱱᱮ ᱦᱚᱭ ᱡᱟᱹᱛᱤᱭᱟᱹᱨᱤ ᱥᱟᱯᱟᱵ ᱫᱚ ᱟᱠᱚ ᱜᱮ ᱢᱚᱱᱮ ᱦᱚᱭ ᱨᱟᱡᱽᱟᱹᱨᱤ ᱥᱟᱱᱛᱟᱲ ᱠᱟᱱᱟ ᱠᱚ᱾ ᱟᱯᱮ ᱫᱚ ᱥᱟᱱᱛᱟᱲᱟᱜ ᱥᱚ ᱦᱚᱸ ᱵᱟᱯᱮ ᱫᱚᱦᱚ ᱟᱠᱟᱫ ᱛᱟᱵᱚᱱᱟ ᱟᱯᱩᱧ, ᱟᱯᱮ ᱫᱚ ᱡᱷᱚᱛᱚ ᱯᱮ ᱪᱟᱵᱟ ᱟᱠᱟᱫᱟ᱾ ᱨᱟᱡᱽᱟᱹᱨᱤ ᱵᱟᱭᱟᱨ ᱥᱟᱶ ᱯᱮ ᱫᱟᱬᱟᱱ ᱠᱟᱱᱟ, ᱴᱷᱤᱠ ᱜᱮᱭᱟ, ᱚᱱᱟ ᱤᱭᱟᱹ ᱫᱚ ᱴᱷᱤᱠ ᱜᱮ ᱛᱟᱯᱮᱭᱟ, ᱟᱯᱮ ᱫᱚ ᱚᱸᱰᱮ ᱜᱮᱯᱮ ᱥᱚᱵᱷᱟᱜᱼᱟ᱾ ᱥᱟᱥᱟᱝ ᱫᱟᱹᱦᱲᱤ ᱟᱛᱮ ᱳᱭ ᱨᱟᱡᱽᱟᱹᱨᱤ ᱥᱟᱶᱛᱮ ᱥᱚᱵᱷᱟ ᱞᱟᱹᱜᱤᱫ ᱫᱚ ᱟᱞᱮ ᱫᱚ ᱥᱟᱥᱟᱝ ᱫᱟᱹᱦᱲᱤ ᱫᱚ ᱮᱢ ᱠᱟᱜ ᱛᱟᱞᱮ ᱯᱮ᱾ ᱟᱯᱮ ᱫᱚ ᱟᱞᱮᱭᱤᱡ ᱞᱮᱠᱟ ᱛᱮᱫᱚ ᱵᱟᱞᱮ ᱞᱮᱠᱷᱟ ᱯᱮᱭᱟ, ᱥᱮ ᱟᱞᱮ ᱨᱮᱱ ᱠᱟᱱᱟ ᱯᱮ, ᱵᱟᱞᱮ ᱞᱮᱠᱷᱟ ᱯᱮᱭᱟ᱾ ᱴᱷᱤᱠ ᱜᱮᱭᱟ, ᱪᱟᱞᱟᱜ ᱛᱟᱵᱚᱱ ᱯᱮ, ᱨᱟᱡᱽᱟᱹᱨᱤ ᱥᱟᱶ ᱫᱟᱬᱟᱱ ᱛᱟᱵᱚᱱ ᱯᱮ, ᱚᱠᱟ ᱦᱤᱞᱳᱜ ᱯᱮ ᱵᱷᱟᱜᱟᱜᱼᱟ, ᱤᱱ ᱦᱤᱞᱳᱜ ᱦᱤᱡᱩᱜ ᱛᱟᱵᱚᱱ ᱯᱮ, ᱤᱱ ᱦᱤᱞᱳᱜ ᱚᱠᱟ ᱞᱮᱠᱟ ᱛᱮᱞᱮ ᱪᱷᱩᱛ ᱪᱷᱟᱹᱴᱭᱟᱹᱨ ᱵᱷᱟᱸᱰᱟᱱ, ᱢᱟᱱᱮ ᱪᱷᱩᱛ ᱪᱷᱟᱹᱴᱭᱟᱹᱨ ᱠᱟᱛᱮ ᱚᱠᱟ ᱞᱮᱠᱟ ᱞᱮ ᱟᱯᱱᱟᱨ ᱯᱮᱭᱟ ᱥᱮ ᱪᱤᱠᱟᱹ ᱯᱮᱭᱟ ᱞᱮ, ᱚᱱᱟ ᱫᱤᱥᱚᱢ ᱦᱚᱲ ᱨᱮᱱᱟᱜ ᱠᱚ ᱜᱚᱴᱟᱭᱟ᱾ ᱚᱱᱟ ᱞᱮᱠᱟᱛᱮ ᱚᱱᱟ ᱫᱚ ᱦᱟᱯᱮᱱ ᱫᱤᱱ ᱞᱟᱹᱜᱤᱫ ᱥᱟᱯᱲᱟᱣ ᱨᱮ ᱛᱟᱦᱮᱱ ᱛᱟᱵᱚᱱ ᱯᱮ᱾ ᱚᱱᱠᱟ ᱵᱷᱟᱵᱛᱮ ᱟᱯᱮᱭᱟᱜ ᱠᱟᱹᱢᱤ ᱦᱚᱨ ᱜᱮ ᱥᱮ ᱠᱟᱹᱢᱤ ᱦᱚᱨᱟ ᱜᱮ ᱚᱱᱟ ᱫᱚ ᱱᱟᱜ ᱚᱠᱛᱚ ᱜᱮ ᱞᱟᱹᱭᱟᱭ ᱱᱟᱜ ᱚᱱᱟ ᱤᱭᱟᱹ ᱫᱚ, ᱢᱟᱱᱮ ᱥᱤᱫᱽᱫᱷᱟᱱᱛᱚ ᱫᱚ᱾ ᱟᱫᱚ ᱚᱱᱟ ᱞᱮᱠᱟᱛᱮ ᱥᱟᱶᱛᱟ ᱜᱟᱸᱰᱟᱨ ᱡᱟᱦᱟᱸ ᱞᱮᱠᱟ ᱛᱮᱜᱮ ᱴᱮᱠᱟᱣ ᱫᱟᱨᱟᱢᱮ ᱦᱩᱭᱩᱜᱼᱟ᱾ ᱡᱩᱫᱤ ᱦᱤᱡᱩᱜᱼᱟᱭ, ᱛᱚᱵᱮ ᱥᱟᱥᱟᱝ ᱫᱟᱹᱦᱲᱤ ᱠᱚ ᱚᱨ ᱵᱷᱩᱲᱤ ᱛᱟᱭᱟ᱾ ᱥᱚᱢᱟᱡᱟᱹᱨᱤ ᱠᱟᱹᱢᱤ ᱫᱚ ᱥᱚᱢᱟᱡᱽ ᱨᱮᱱ ᱦᱚᱲ ᱠᱚ ᱠᱚᱨᱟᱣᱟ᱾ ᱡᱟᱦᱟᱸᱭ ᱨᱟᱡᱽᱟᱹᱨᱤ ᱦᱚᱲ, ᱩᱱᱠᱩ ᱫᱚ ᱥᱚᱢᱟᱡᱟᱹᱨᱤ ᱠᱟᱹᱢᱤ ᱫᱚ ᱚᱦᱚ ᱠᱚ ᱠᱟᱹᱢᱤ ᱫᱟᱲᱮᱭᱟᱜᱼᱟ᱾ ᱡᱩᱫᱤ ᱩᱱᱠᱩ ᱚᱸᱰᱮᱱ ᱯᱟᱨᱜᱟᱱᱟ ᱵᱟᱵᱟ ᱠᱚ ᱵᱷᱩᱞᱮᱫ ᱠᱷᱟᱱ, ᱪᱮᱫᱟᱜ ᱫᱩᱲᱩᱵ ᱠᱟᱛᱮ, ᱠᱤᱛᱟᱹ ᱯᱩᱴᱟᱹ ᱫᱩᱲᱩᱵ ᱠᱟᱛᱮ ᱪᱮᱫᱟᱜ ᱵᱟᱯᱮ ᱥᱚᱢᱟᱫᱷᱟᱱᱮᱫᱼᱟ ᱵᱟᱵᱟ? ᱡᱮ ᱟᱢ ᱫᱚ ᱱᱚᱣᱟ ᱫᱚ ᱵᱟᱹᱲᱤᱡᱮᱜᱼᱟ ᱯᱮ, ᱱᱚᱣᱟ ᱵᱟᱝ ᱠᱚᱨᱟᱣ ᱠᱟᱛᱮ ᱟᱢ ᱫᱚ ᱩᱞᱴᱟᱹ ᱯᱮᱨᱟᱞᱟᱞ ᱥᱚᱝᱜᱚᱴᱷᱚᱱ ᱛᱮᱭᱟᱨᱟ, ᱡᱟᱛᱮ ᱟᱵᱚ ᱥᱟᱶᱛᱟ ᱟᱵᱚ ᱵᱷᱤᱛᱤᱨ ᱨᱮ ᱵᱤᱵᱷᱮᱫ ᱛᱮᱭᱟᱨᱚᱜ ᱢᱟ, ᱟᱵᱚ ᱵᱷᱤᱛᱤᱨ ᱨᱮ ᱛᱟᱯᱟᱢ ᱜᱚᱯᱚᱡ ᱢᱟᱠᱚ᱾ ᱵᱟᱢᱰᱮ ᱫᱚ ᱱᱚᱣᱟ ᱠᱚᱫᱚ ᱠᱷᱚᱡᱚᱜ ᱠᱟᱱᱟ, ᱡᱮ ᱟᱠᱚ ᱵᱷᱤᱛᱤᱨ ᱨᱮ ᱠᱷᱟᱹᱯᱟᱹᱨᱤ ᱠᱚ ᱦᱚᱪᱚ ᱠᱚᱢ ᱟᱨ ᱟᱨᱟᱢ ᱥᱮ ᱨᱟᱡᱽᱯᱟᱴ ᱜᱚᱫᱤ ᱨᱮ ᱫᱩᱲᱩᱵ ᱠᱟᱛᱮ ᱨᱟᱡᱽ ᱠᱚ ᱪᱟᱞᱟᱣᱮᱫᱼᱟ᱾ ᱟᱵᱚᱨᱮᱱ ᱦᱚᱲ ᱠᱚ ᱵᱮᱭᱢᱟᱱᱟ, ᱫᱤᱠᱩ ᱛᱤᱱᱟᱹᱜ ᱵᱟᱠᱚ ᱵᱤᱨᱳᱫᱷᱤᱛᱟᱭᱮᱫᱟ, ᱚᱱᱟ ᱠᱷᱚᱱᱟᱜ ᱡᱟᱹᱥᱛᱤ ᱟᱵᱚ ᱥᱟᱱᱛᱟᱲ ᱠᱚ ᱵᱤᱨᱳᱫᱷᱤᱛᱟᱭᱮᱫᱼᱟ ᱱᱚᱣᱟ ᱨᱮ᱾ ᱟᱵᱚᱨᱮᱱ ᱯᱟᱨᱜᱟᱱᱟ ᱵᱟᱵᱟ ᱠᱚ ᱴᱟᱸᱜᱟᱣᱟᱜ ᱠᱟᱛᱷᱟ ᱞᱮᱠᱟ ᱦᱩᱭᱩᱜ ᱠᱟᱱᱟ᱾ ᱴᱟᱸᱜᱟᱣᱟᱜ ᱵᱮᱸᱰ ᱜᱮ ᱩᱲᱟᱭ ᱮᱢᱟᱭ ᱠᱟᱱᱟ, ᱤᱧ ᱪᱮᱫ ᱤᱧ ᱪᱤᱠᱟᱹᱭᱟ? ᱴᱟᱸᱜᱟ ᱢᱟᱭ ᱢᱮᱱ ᱠᱟᱱᱟ, ᱤᱧ ᱪᱮᱫ ᱤᱧ ᱪᱤᱠᱟᱹᱭᱟ? ᱟᱯᱮ ᱨᱮᱱ ᱦᱚᱲ ᱜᱮᱛᱚ ᱠᱚ ᱜᱚᱲᱚ ᱠᱟᱱᱟ᱾ ᱟᱨ ᱱᱚᱜᱼᱚ ᱱᱚᱝᱠᱟ ᱜᱮ ᱟᱵᱚᱨᱮᱱ ᱠᱤᱪᱷᱩ ᱥᱟᱨᱛᱷᱚ ᱞᱳᱵᱷᱤ, ᱠᱤᱪᱷᱩ ᱴᱟᱠᱟ ᱯᱚᱭᱥᱟ ᱚᱨᱛᱷᱚ ᱞᱳᱵᱷᱤ, ᱱᱚᱜᱼᱚ ᱱᱚᱝᱠᱟ ᱠᱟᱛᱮ ᱟᱵᱚ ᱠᱚ ᱨᱟᱹᱯᱩᱫᱮᱫ ᱵᱚᱱᱟ᱾ ᱢᱟᱱᱰᱤ ᱛᱷᱮᱠᱮ ᱱᱚᱱᱫᱤ, ᱢᱩᱨᱢᱩ ᱛᱷᱮᱠᱮ ᱢᱩᱠᱷᱟᱨᱡᱤ, ᱡᱚᱛᱚ ᱜᱮ ᱥᱳᱢᱵᱟᱨ ᱫᱤᱱ ᱠᱚ ᱵᱷᱮᱜᱟᱨ ᱠᱟᱱᱟ᱾ ᱟᱢ ᱫᱚ ᱪᱮᱫ ᱞᱟᱹᱜᱤᱫ ᱮᱢ ᱫᱩᱲᱩᱵ ᱟᱠᱟᱱᱟ ᱮᱥᱴᱤ ᱥᱮᱞ ᱨᱮ? ᱪᱮᱫ ᱞᱟᱹᱜᱤᱫ ᱮᱢ ᱦᱚᱵᱚᱨ ᱟᱠᱟᱫᱟ? ᱮᱥᱴᱤ ᱥᱮᱞ ᱨᱤᱱᱤᱡ ᱥᱚᱵᱷᱟᱯᱚᱛᱤ ᱠᱟᱱ ᱫᱚᱢ, ᱚᱠᱚᱭ ᱞᱟᱹᱜᱤᱫ ᱮᱢ ᱥᱚᱵᱷᱟᱯᱚᱛᱤᱭᱮᱜᱼᱟ? ᱚᱱᱟ ᱨᱮᱱᱟᱜ ᱨᱚᱲ ᱢᱩᱨᱟᱹᱫ ᱵᱟᱹᱱᱩᱜ ᱛᱟᱢ ᱠᱷᱟᱱ ᱫᱚ ᱟᱢ ᱫᱚ ᱚᱸᱰᱮ ᱠᱷᱚᱱ ᱥᱟᱦᱟᱜ ᱢᱮ᱾ ᱟᱨ ᱯᱟᱨᱴᱤ ᱠᱚᱨᱟᱣ ᱢᱮᱥᱮ, ᱫᱚᱢᱮ ᱠᱚᱨᱟᱣ ᱢᱮ, ᱚᱠᱚᱭ ᱢᱟᱱᱟᱭᱮᱫ ᱢᱮᱭᱟ? ᱚᱠᱚᱭ ᱦᱚᱸ ᱞᱟᱹᱜᱤᱫ ᱦᱚᱸ ᱢᱟᱱᱟ ᱵᱟᱹᱱᱩᱜᱼᱟ, ᱠᱤᱱᱛᱩ ᱡᱟᱦᱟᱸ ᱢᱤᱫᱴᱟᱝ ᱟᱹᱱ ᱟᱹᱨᱤ ᱵᱚᱱ ᱛᱚᱞ ᱠᱟᱣᱱᱟ, ᱡᱟᱦᱟᱸ ᱢᱤᱫᱴᱟᱝ ᱟᱵᱚ ᱛᱮᱵᱚᱱ ᱛᱮᱭᱟᱨ ᱠᱟᱣᱱᱟ ᱡᱮ ᱵᱟᱝᱟ ᱱᱚᱜᱼᱚ ᱱᱟ ᱡᱤᱱᱤᱥ ᱠᱚᱫᱚ ᱵᱟᱛᱚᱞ ᱜᱮᱭᱟ, ᱱᱚᱣᱟ ᱠᱚᱫᱚ ᱵᱟᱝ ᱜᱟᱱᱚᱜᱼᱟ᱾ ᱡᱩᱫᱤ ᱨᱟᱡᱽᱱᱤᱛᱤ ᱤᱪᱪᱷᱟᱹ ᱢᱮᱱᱟᱜ ᱛᱟᱢᱟ, ᱟᱢ ᱫᱚ ᱫᱚᱦᱚ ᱦᱚᱴᱚ ᱠᱟᱜ ᱢᱮᱥᱮ ᱱᱚᱣᱟ ᱠᱚ᱾ ᱮᱴᱟᱜ ᱯᱚᱫᱷᱟᱢ ᱨᱮ ᱢᱤᱫᱴᱟᱝ ᱛᱮᱫᱚ ᱵᱟᱨᱭᱟ ᱛᱟᱞᱮ ᱦᱟᱞᱟᱝ ᱥᱟᱱᱟᱭᱮᱫ ᱢᱮᱭᱟ ᱵᱟᱵᱟ, ᱵᱟᱢ ᱫᱟᱲᱮᱭᱟᱜᱼᱟ᱾ ᱥᱮᱫᱟᱭ ᱦᱟᱯᱲᱟᱢ ᱠᱚ ᱞᱟᱹᱭ ᱦᱚᱴᱚ, ᱢᱤᱫᱴᱟᱝ ᱛᱮᱫᱚ ᱵᱟᱨᱭᱟ ᱛᱟᱞᱮ ᱫᱚ ᱵᱟᱢ ᱦᱟᱞᱟᱝ ᱫᱟᱲᱮᱭᱟᱜᱼᱟ, ᱥᱚᱢᱵᱷᱚᱵ ᱵᱟᱝ ᱠᱟᱱᱟ᱾ ᱠᱤᱱᱛᱩ ᱨᱚᱵᱤᱱ ᱴᱩᱰᱩ ᱫᱚ ᱚᱱᱟᱭ ᱪᱮᱥᱴᱟ᱾ ᱡᱮ ᱵᱟᱱᱟᱨ ᱢᱤᱫᱴᱟᱝ ᱛᱮ ᱵᱟᱱᱟᱨ ᱛᱟᱞᱤᱧ, ᱛᱚᱞᱮᱨᱴᱟও খাবো, উপরেরটাও খাবো আর তলেরটাও ᱛᱷᱚᱲᱟ, ᱱᱚᱣᱟ ᱫᱚ ᱵᱟᱭ ᱜᱟᱱᱚᱜᱼᱟ ᱱᱚᱝᱠᱟ ᱫᱚ᱾ ᱛᱚ ᱡᱮᱞᱟ ᱛᱷᱚᱠ ᱠᱷᱚᱱ, ᱡᱮᱞᱟ ᱠᱚᱢᱤᱴᱤ ᱠᱚ ᱥᱟᱹᱛ ᱥᱟᱯᱲᱟᱣ ᱛᱮ ᱱᱚᱣᱟ ᱯᱚᱲᱤᱦᱟᱹᱴᱤ ᱡᱟᱦᱮᱨ ᱜᱟᱲ ᱨᱮ ᱟᱵᱚ ᱵᱚᱱ ᱢᱟᱱᱟᱣᱮᱫ ᱠᱟᱱᱟ᱾ ᱱᱚᱣᱟ ᱢᱮᱥᱮᱡᱽ ᱵᱚᱱ ᱠᱩᱞᱟ᱾ ᱫᱮᱥ ᱫᱤᱥᱚᱢ ᱨᱮᱱ ᱥᱟᱱᱛᱟᱲ ᱠᱚ ᱦᱟᱭ ᱪᱚᱜᱚᱜ ᱠᱟᱱᱟ, ᱞᱟᱸᱫᱟᱭ ᱫᱟᱠᱚ ᱟᱫᱚᱢ ᱠᱚᱫᱚ᱾ ᱡᱷᱟᱲᱜᱨᱟᱢ ᱡᱮᱞᱟ ᱨᱮᱜᱮ ᱢᱚᱦᱚᱞᱟᱜ ᱵᱚᱦᱚᱜ ᱢᱮᱱᱟᱜᱼᱟ, ᱨᱮᱦᱮᱫ ᱢᱮᱱᱟᱜᱼᱟ᱾ ᱵᱚᱦᱚᱜ ᱟᱨ ᱨᱮᱦᱮᱫ ᱴᱷᱟᱶ ᱨᱮᱜᱮ ᱛᱤᱡᱩ ᱠᱚ ᱵᱚᱞᱚ ᱟᱠᱟᱱᱟ, ᱵᱷᱟᱭᱨᱟᱥ ᱠᱚ ᱯᱟᱨᱪᱟᱣ ᱟᱠᱟᱱᱟ᱾ ᱩᱱᱠᱩ ᱛᱤᱡᱩ ᱠᱚ ᱞᱟᱲᱟᱣ ᱞᱮᱱᱠᱷᱟᱱ ᱜᱮ ᱵᱷᱮᱰᱟ ᱞᱮᱠᱟ ᱨᱚᱯᱚᱜ ᱵᱩᱡᱷᱟᱹᱣᱮᱫ ᱠᱚᱣᱟ, ᱟᱨ ᱵᱷᱟᱭᱨᱟᱥ ᱠᱚ ᱪᱮᱴᱷᱟ ᱞᱮᱱᱠᱷᱟᱱ ᱜᱮ ᱪᱮᱫ ᱦᱟᱞᱚᱛ ᱦᱩᱭᱩᱜ ᱠᱟᱱᱟ, ᱚᱱᱟ ᱦᱟᱞᱚᱛ ᱧᱮᱞ ᱟᱨ ᱵᱟᱲᱟᱭ ᱞᱟᱹᱜᱤᱫ ᱫᱚ ᱫᱟᱨᱟᱭ ᱠᱟᱱ ᱡᱮᱜᱮᱛ ᱡᱟᱠᱟᱛ ᱟᱹᱫᱤᱵᱟᱹᱥᱤ ᱢᱟᱦᱟ ᱦᱟᱹᱵᱤᱡ ᱛᱟᱺᱜᱤ ᱛᱟᱲᱟᱜ ᱜᱮ ᱦᱩᱭᱩᱜ ᱛᱟᱵᱚᱱᱟ᱾ ᱡᱷᱟᱲᱜᱨᱟᱢ ᱨᱮᱱᱟᱜ ᱯᱩᱲᱤᱦᱟᱹᱴᱤ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱩᱱᱠᱩ ᱠᱚᱠᱚ ᱜᱚᱴᱟᱞ ᱠᱮᱜᱼᱟ ᱡᱮ ᱵᱟᱝ ᱠᱟᱛᱷᱟᱱ ᱥᱟᱶᱛᱟ ᱵᱟᱹᱭᱨᱤ ᱡᱟᱦᱟᱸᱭ, ᱥᱟᱶᱛᱟ ᱜᱟᱸᱰᱟᱨ ᱡᱟᱦᱟᱸᱭ, ᱩᱱᱤ ᱟᱹᱜᱩ ᱠᱟᱛᱮ ᱱᱚᱰᱮ ᱮᱱᱦᱤᱞᱳᱜ ᱵᱚᱱ ᱪᱷᱟᱹᱴᱭᱟᱹᱨ ᱦᱚᱪᱚ ᱠᱚᱣᱟ, ᱡᱟᱦᱟᱸᱭ ᱫᱚ ᱨᱚᱵᱤᱱ ᱴᱩᱰᱩ᱾ ᱩᱱᱤ ᱡᱷᱚᱛᱚ ᱜᱮ ᱯᱟᱞᱮᱱ ᱵᱚᱱ ᱵᱟᱲᱟᱭᱟ, ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱞᱟᱹᱞᱟᱹᱭ ᱠᱟᱱᱟ, ᱟᱞᱮᱭᱟᱜ ᱫᱚ ᱯᱷᱤᱯᱛᱷ ᱥᱤᱰᱩᱞ ᱥᱚᱝᱵᱤᱫᱷᱟᱱ ᱨᱮ ᱢᱮᱱᱟᱜ, ᱮᱢ ᱠᱟᱜ ᱛᱟᱞᱮ ᱢᱮ᱾ ᱩᱱᱤ ᱞᱟᱹᱭᱮᱜᱼᱟᱭ ᱡᱮ ᱥᱚᱝᱵᱤᱫᱷᱟᱱ ᱨᱮᱭᱟᱜ ᱯᱷᱤᱯᱛᱷ ᱥᱤᱰᱩᱞ ᱫᱚ ᱟᱞᱮᱭᱟᱜ ᱫᱚ ᱞᱟᱹᱠᱛᱤ ᱵᱟᱹᱱᱩᱜᱼᱟ᱾ ᱛᱟᱦᱞᱮ ᱟᱯᱩᱧ, ᱟᱢ ᱫᱚ ᱱᱚᱰᱮ ᱪᱮᱫᱟᱜ ᱮᱢ ᱦᱤᱡᱩᱜ ᱠᱟᱱᱟ? ᱟᱢ ᱢᱟᱹᱡᱷᱤ ᱠᱚᱢᱟ ᱵᱟᱢ ᱠᱩᱥᱤᱭᱟᱠᱚᱣᱟ, ᱢᱟᱹᱡᱷᱤ ᱟᱹᱨᱤ ᱢᱟ ᱵᱟᱢ ᱠᱩᱥᱤᱭᱟᱜᱼᱟ, ᱥᱟᱶᱛᱟ ᱟᱹᱨᱤ ᱢᱟ ᱵᱟᱢ ᱠᱩᱥᱤᱭᱟᱜᱼᱟ, ᱟᱯᱩᱧ ᱟᱢ ᱫᱚ ᱪᱮᱫᱟᱜ ᱱᱚᱰᱮ ᱫᱚ ᱛᱮᱦᱮᱧ? ᱚᱱᱟ ᱠᱷᱟᱹᱛᱤᱨ ᱛᱮ ᱞᱟᱹᱠᱛᱤ ᱠᱟᱱᱟ, ᱩᱱᱤ ᱡᱟᱦᱟᱸ ᱞᱮᱠᱟ ᱛᱮᱜᱮ ᱟᱵᱚ ᱴᱮᱠᱟᱣ ᱫᱟᱨᱟᱢ ᱫᱚ ᱦᱩᱭᱩᱜ ᱜᱮ ᱛᱟᱵᱚᱣᱟ᱾ ᱵᱟᱹᱞᱤᱧ ᱞᱟᱹᱭᱟ ᱫᱟᱞ ᱛᱚᱞ ᱠᱟᱛᱷᱟ ᱫᱚ, ᱩᱱᱤ ᱦᱮᱡ ᱞᱮᱱᱠᱷᱟᱱ ᱜᱮ ᱯᱩᱭᱞᱩ ᱫᱟᱲᱤ ᱵᱚᱱ ᱨᱟᱲᱟᱭ ᱛᱟᱭᱟ, ᱯᱩᱭᱞᱩ ᱫᱟᱲᱤ ᱵᱚᱱ ᱨᱟᱲᱟᱭ ᱛᱟᱭᱟ᱾ ᱟᱨ ᱡᱩᱫᱤ ᱥᱚᱨᱠᱟᱨ ᱠᱚᱢᱤᱭᱩᱱᱤᱴᱤ ᱦᱚᱞ ᱮᱱᱦᱤᱞᱳᱜ ᱜᱮ ᱩᱰᱷᱟᱹᱣᱟᱭ, ᱛᱟᱦᱞᱮ ᱴᱷᱤᱠ ᱟᱪᱷᱮ, ᱵᱤᱫᱷᱟᱭᱚᱠ ᱢᱮᱱᱟᱭᱟ, ᱮᱢᱯᱤ ᱢᱮᱱᱟᱭᱟ, ᱮᱥᱰᱤᱳ ᱢᱮᱱᱟᱭᱟ, ᱰᱤᱮᱢ ᱢᱮᱱᱟᱭᱟ, ᱩᱱᱠᱩ ᱠᱚ ᱫᱟᱨᱟᱭ ᱛᱮᱠᱚ ᱠᱟᱹᱢᱤ ᱢᱟ᱾ ᱩᱱᱠᱩ ᱠᱚ ᱫᱟᱨᱟᱭ ᱛᱮᱠᱚ ᱪᱷᱟᱹᱴᱭᱟᱹᱨ ᱢᱟ, ᱟᱵᱚᱱᱟᱜ ᱠᱳᱱᱳ ᱟᱯᱚᱛᱛᱤ ᱵᱟᱝ ᱛᱟᱦᱮᱱᱟ᱾ ᱟᱨ ᱡᱩᱫᱤ ᱠᱚ ᱞᱟᱹᱭᱟ ᱡᱮ ᱵᱟᱝ ᱠᱟᱛᱷᱟ ᱥᱟᱶᱛᱟ ᱨᱤᱱ ᱢᱟᱹᱱᱢᱤ ᱠᱟᱛᱮ ᱜᱮ, ᱥᱟᱶᱛᱟ ᱨᱤᱱ ᱜᱟᱹᱠᱷᱩᱲᱤᱭᱟᱹ ᱠᱚᱛᱮ ᱜᱮᱵᱚᱱ ᱪᱷᱟᱹᱴᱭᱟᱹᱨᱟ, ᱡᱷᱟᱲᱜᱨᱟᱢ ᱡᱮᱞᱟ ᱨᱮᱛᱚ ᱟᱭᱢᱟ ᱢᱮᱱᱟᱜ ᱠᱚᱣᱟ, ᱱᱚᱱ ᱯᱚᱞᱤᱴᱤᱠᱟᱞ ᱦᱚᱲ ᱢᱮᱱᱟᱜ ᱠᱚᱣᱟ, ᱩᱱᱠᱩ ᱠᱚ ᱦᱚᱦᱚ ᱟᱠᱚ ᱢᱟ, ᱟᱵᱚ ᱥᱟᱞᱟᱜ ᱠᱚ ᱫᱩᱲᱩᱵ ᱢᱟ, ᱡᱮ ᱟᱯᱮ ᱦᱚᱸ ᱢᱤᱫᱴᱟᱝ ᱱᱚᱱ ᱯᱚᱞᱤᱴᱤᱠᱟᱞ ᱦᱚᱲ ᱩᱫᱩᱜ ᱟᱞᱮ ᱯᱮ, ᱩᱱᱤ ᱞᱮ ᱪᱷᱟᱹᱴᱭᱟᱹᱨ ᱦᱚᱪᱚᱭᱮᱭᱟ᱾ ᱚᱱᱟ ᱵᱟᱝ ᱠᱟᱛᱮ ᱫᱩᱠ ᱨᱮᱱᱟᱜ ᱠᱟᱛᱷᱟ ᱠᱟᱱᱟ, ᱛᱮᱦᱮᱧ ᱵᱟᱝ ᱞᱟᱹᱭ ᱠᱟᱛᱮ ᱦᱚᱸ ᱵᱟᱹᱞᱤᱧ ᱛᱟᱦᱮᱸ ᱫᱟᱲᱮᱭᱟᱜ ᱠᱟᱱᱟ᱾ ᱢᱤᱫᱴᱮᱱ ᱦᱚᱯᱚᱱ ᱧᱚᱜ ᱠᱟᱛᱷᱟ ᱞᱤᱧ ᱞᱟᱹᱭ ᱜᱮᱭᱟ, ᱡᱷᱚᱛᱚ ᱥᱟᱱᱟᱢ ᱠᱚ ᱯᱟᱨᱜᱟᱱᱟ ᱵᱟᱵᱟ ᱠᱚ ᱠᱟᱹᱡ ᱟᱸᱡᱚᱢ ᱫᱚᱦᱚ ᱠᱟᱜ ᱯᱮ᱾ ᱛᱮᱦᱮᱧ ᱡᱟᱦᱟᱸ ᱡᱟᱭᱜᱟ ᱨᱮᱵᱚᱱ ᱛᱤᱸᱜᱩ ᱟᱠᱟᱱ, ᱱᱚᱣᱟ ᱡᱟᱭᱜᱟ ᱨᱤᱱᱤᱡ ᱡᱟᱦᱟᱸᱭ ᱵᱤᱫᱷᱟᱭᱚᱠ, ᱩᱱᱤ ᱥᱟᱞᱟᱜ ᱫᱩᱲᱩᱵ ᱞᱟᱹᱜᱤᱫ ᱛᱮ ᱯᱷᱳᱱ ᱛᱮᱞᱮ ᱠᱚᱱᱴᱨᱟᱠᱴ ᱞᱮᱭᱟ᱾ ᱩᱱᱤ ᱞᱟᱹᱭ ᱠᱮᱜᱼᱟᱭ, "ᱨᱚᱵᱤᱱ ᱴᱩᱰᱩ ᱟᱹᱜᱩᱭᱮᱯᱮ, ᱵᱟᱝᱠᱷᱟᱱ ᱫᱚ ᱢᱚᱱᱴᱩ ᱟᱹᱜᱩᱭᱮᱯᱮ᱾" ᱟᱨ ᱞᱤᱠᱷᱤᱛᱚ ᱡᱚᱢᱟ ᱦᱩᱭ ᱠᱟᱱᱟ ᱟᱡᱤᱡ ᱯᱤ.ᱮ. ᱴᱷᱮᱱ᱾ ᱩᱱᱤ ᱪᱮᱫ ᱞᱟᱹᱜᱤᱫ ᱠᱟᱱᱟ ᱠᱤᱱ? ᱛᱟᱦᱚᱞᱮ ᱫᱚ ᱟᱵᱚ ᱱᱚᱰᱮ ᱵᱚᱱ ᱵᱩᱡᱽ ᱢᱟ, ᱥᱟᱶᱛᱟ ᱟᱹᱨᱤ ᱫᱚ ᱩᱱᱠᱩ ᱫᱚ ᱵᱟᱠᱚ ᱠᱩᱥᱤᱭᱟᱜ ᱠᱟᱱᱟ, ᱢᱟᱹᱡᱷᱤ ᱯᱟᱨᱜᱟᱱᱟ ᱢᱚᱦᱚᱞ ᱫᱚ ᱵᱟᱠᱚ ᱠᱩᱥᱤᱭᱟᱜ ᱠᱟᱱᱟ, ᱩᱱᱠᱩ ᱫᱚ ᱨᱟᱡᱽᱟᱹᱨᱤ ᱜᱮᱠᱚ ᱠᱩᱥᱤᱭᱟᱜ ᱠᱟᱱᱟ, ᱨᱟᱡᱽᱟᱹᱨᱤ ᱜᱮᱠᱚ ᱵᱩᱡᱷᱟᱹᱣᱟ᱾ ᱩᱱᱤ ᱵᱟᱭ ᱵᱩᱡᱽ ᱞᱮᱜᱼᱟ ᱟᱡᱟᱜ ᱵᱩᱠᱟᱹ ᱚᱠᱚᱭ ᱛᱚᱯᱟ ᱞᱮᱫ ᱛᱟᱭᱟᱭ, ᱚᱠᱚᱭ ᱢᱟᱹᱡᱷᱤ ᱵᱟᱵᱟ ᱫᱩᱲᱩᱵ ᱠᱟᱛᱮ ᱛᱚᱯᱟ ᱞᱮᱜᱼᱟᱭ ᱥᱮ ᱨᱟᱡᱽᱟᱹᱨᱤ ᱵᱟᱭ ᱟᱹᱜᱩ ᱠᱟᱛᱮ ᱛᱚᱯᱟ ᱞᱮᱜᱼᱟᱭ ᱟᱡᱟᱜ ᱵᱩᱠᱟᱹ, ᱤᱱᱟᱹ ᱫᱚ ᱟᱯᱮᱧ ᱵᱟᱭ ᱵᱩᱡᱽ ᱞᱮᱜᱼᱟ᱾ ᱚᱱᱟ ᱠᱷᱟᱹᱛᱤᱨ ᱛᱮᱜᱮ ᱟᱵᱚ ᱚᱱᱠᱟᱱ ᱞᱮᱠᱟᱱ ᱠᱚᱭᱫᱤ ᱠᱚᱫᱚ ᱵᱩᱡᱷᱟᱹᱣ ᱟᱠᱚ ᱞᱟᱹᱠᱛᱤ ᱠᱟᱱ ᱛᱟᱵᱚᱣᱟ᱾ ᱱᱚᱣᱟ ᱫᱚ ᱥᱟᱶᱛᱟ ᱟᱹᱨᱤ ᱠᱟᱱᱟ, ᱥᱟᱶᱛᱟ ᱜᱮᱠᱚ ᱢᱟᱹᱡᱷᱤ ᱵᱟᱵᱟ ᱜᱮᱠᱚ ᱴᱤᱠᱟᱹᱣ ᱫᱚᱦᱚᱭᱟ᱾ ᱨᱟᱡᱽᱟᱹᱨᱤ ᱵᱟᱭᱟᱨ ᱠᱚᱫᱚ ᱱᱚᱰᱮ ᱫᱚ ᱠᱳᱱᱳ ᱡᱟᱭᱜᱟ ᱵᱟᱹᱱᱩᱜ ᱟᱱ ᱛᱟᱠᱚᱣᱟ, ᱡᱟᱭᱜᱟ ᱵᱟᱹᱱᱩᱜ ᱟᱱ ᱛᱟᱠᱚᱣᱟ, ᱟᱯᱩᱧ ᱡᱟᱭᱜᱟ ᱵᱟᱹᱱᱩᱜ ᱟᱱ ᱛᱟᱠᱚᱣᱟ᱾ ᱟᱢ ᱫᱚ ᱵᱟᱞᱮ ᱢᱟᱱᱟᱭᱮᱫ ᱢᱮᱭᱟ, ᱨᱟᱡᱽᱟᱹᱨᱤᱭᱟᱢ, ᱟᱢ ᱫᱚ ᱨᱟᱡᱽᱟᱹᱨᱤ ᱢᱮᱥᱮ, ᱜᱚᱴᱟ ᱰᱟᱹᱦᱤ ᱧᱩᱨ ᱟᱠᱟᱱᱟ, ᱨᱟᱡᱽᱟᱹᱨᱤ ᱢᱮ, ᱢᱮᱱᱠᱷᱟᱱ ᱥᱟᱶᱛᱟ ᱛᱟᱞᱟ ᱨᱮᱫᱚ ᱨᱟᱡᱽᱟᱹᱨᱤ ᱫᱚ ᱵᱟᱞᱮ ᱥᱚᱲᱚ ᱦᱚᱪᱚᱣᱟᱜᱼᱟ᱾ ᱜᱚᱢᱠᱮ, ᱛᱮᱦᱮᱧᱟᱜ ᱠᱟᱹᱢᱤ ᱦᱚᱨᱟ? ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱡᱮᱞᱟ ᱢᱟᱱᱚᱛᱟᱱ ᱨᱟᱭᱥᱮᱱ ᱦᱟᱸᱥᱫᱟ ᱜᱚᱢᱠᱮᱭᱟᱜ ᱟᱸᱫᱮᱛᱮ ᱛᱮᱦᱮᱧ ᱡᱮᱞᱟ ᱛᱷᱚᱠ ᱨᱮᱱᱟᱜ ᱱᱚᱣᱟ ᱫᱩᱯᱲᱩᱵ ᱨᱮ ᱢᱩᱞᱩᱠ ᱯᱟᱨᱜᱟᱱᱟ ᱵᱟᱵᱟ, ᱯᱤᱲ ᱯᱟᱨᱜᱟᱱᱟ ᱵᱟᱵᱟ, ᱟᱛᱳ ᱢᱟᱹᱡᱷᱤ ᱵᱟᱵᱟ ᱱᱮᱣᱛᱟ ᱠᱚ ᱛᱟᱦᱮᱸ ᱠᱟᱱᱟ᱾ ᱛᱮᱦᱮᱧᱟᱜ ᱜᱟᱞᱢᱟᱨᱟᱣ ᱨᱮᱱᱟᱜ ᱢᱩᱞ ᱡᱚᱥ ᱫᱚ ᱦᱤᱡᱩᱜ ᱠᱟᱱ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱟᱹᱰᱤ ᱨᱟᱹᱥᱠᱟᱹ ᱢᱟᱹᱱ ᱥᱟᱞᱟᱜ ᱛᱮ ᱡᱷᱟᱲᱜᱨᱟᱢ ᱡᱮᱞᱟ ᱠᱩᱢᱩᱴ ᱛᱟᱞᱟᱛᱮ ᱢᱟᱱᱟᱣ ᱯᱟᱞᱟᱣ ᱟᱛᱳ ᱚᱲᱟᱜ ᱠᱷᱚᱱ ᱟᱭᱳ ᱵᱟᱵᱟ ᱠᱚᱣᱟᱜ ᱜᱚᱲᱚ ᱥᱚᱯᱚᱦᱚᱫ ᱛᱟᱞᱟᱛᱮ᱾ ᱚᱱᱟ ᱥᱟᱶ ᱥᱟᱶᱛᱮ ᱱᱚᱣᱟ ᱡᱷᱟᱲᱜᱨᱟᱢ ᱡᱮᱞᱟ ᱨᱮ ᱵᱮᱥᱟᱶᱛᱟ ᱨᱮᱱ ᱦᱚᱲ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱠᱟᱛᱮ ᱡᱟᱦᱟᱸᱭ ᱠᱚ ᱠᱟᱹᱢᱤ ᱠᱟᱱᱟ, ᱩᱱᱠᱩ ᱠᱚ ᱴᱮᱠᱟᱣ ᱫᱟᱨᱟᱢ, ᱩᱱᱠᱩ ᱠᱚ ᱵᱤᱨᱳᱫᱷ ᱵᱟᱠᱷᱨᱟ ᱛᱮᱦᱮᱧ ᱚᱱᱟ ᱦᱚᱸ ᱜᱚᱴᱟᱭᱮᱱᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱤᱨᱱᱚᱭ ᱞᱤᱯᱩᱴ ᱟᱛᱮ ᱵᱚᱱ ᱠᱟᱹᱢᱤᱭᱟ, ᱡᱟᱹᱛᱤ, ᱥᱟᱶᱛᱟ, ᱫᱷᱚᱨᱚᱢ, ᱞᱟᱠᱪᱟᱨ, ᱟᱹᱨᱤᱪᱟᱹᱞᱤ, ᱱᱚᱣᱟ ᱠᱚ ᱡᱤᱭᱟᱹᱲ ᱫᱚᱦᱚ ᱨᱮᱱᱟᱜ ᱵᱚᱱ ᱠᱟᱹᱢᱤᱭᱟ᱾ ᱛᱮᱦᱮᱧ ᱨᱟᱡᱽᱟᱹᱨᱤ ᱨᱮᱱ ᱡᱟᱦᱟᱸᱭ ᱜᱚᱢᱠᱮ ᱠᱚ ᱢᱤᱫ ᱥᱮᱫ ᱛᱮ ᱵᱟᱭᱟᱨ ᱟᱠᱟᱱᱟ ᱠᱚ, ᱟᱨᱦᱚᱸ ᱥᱟᱶᱛᱟ ᱨᱮᱱ ᱦᱚᱲ ᱴᱷᱮᱱ ᱮᱲᱮ ᱢᱤᱪᱷᱟᱹ ᱠᱟᱛᱷᱟ ᱛᱮ ᱯᱟᱨᱜᱟᱱᱟ ᱠᱚ ᱞᱟᱹᱭᱚᱜᱚᱜ ᱠᱟᱱᱟ, ᱚᱱᱠᱟᱱ ᱯᱟᱨᱜᱟᱱᱟ ᱵᱤᱨᱩᱫᱽ ᱨᱮᱜᱮ ᱛᱮᱦᱮᱧ ᱫᱚ ᱢᱤᱫᱴᱤᱝ ᱱᱚᱰᱮ ᱨᱤᱦᱤᱴ ᱥᱟᱵ ᱮᱱᱟ, ᱨᱮᱡᱩᱞᱮᱥᱚᱱ ᱜᱚᱴᱟ ᱴᱷᱤᱠ ᱮᱱᱟ᱾ ᱱᱚᱣᱟ ᱡᱷᱟᱲᱜᱨᱟᱢ ᱡᱮᱞᱟ ᱨᱮᱫᱚ ᱨᱟᱡᱽᱟᱹᱨᱤ ᱯᱟᱨᱜᱟᱱᱟ ᱵᱟᱵᱟ ᱠᱚᱣᱟᱜ ᱫᱚ ᱠᱳᱱᱳ ᱱᱚᱰᱮ ᱫᱚ ᱮᱞᱟᱣ ᱵᱟᱹᱱᱩᱜ ᱟᱱᱟ᱾ 9 ᱟᱜᱚᱥᱴ ᱯᱚᱲᱤᱦᱟᱹᱴᱤ ᱨᱮ ᱟᱸᱡᱚᱢᱚᱜ ᱠᱟᱱᱟ ᱡᱮ ᱱᱚᱰᱮ ᱡᱟᱦᱟᱸ ᱠᱚᱢᱤᱭᱩᱱᱤᱴᱤ ᱦᱚᱞ ᱥᱚᱨᱠᱟᱨᱤ ᱵᱷᱟᱵᱽᱛᱮ ᱵᱮᱱᱟᱣ ᱠᱟᱱᱟ, ᱚᱸᱰᱮ ᱵᱟᱝᱢᱟ ᱟᱸᱡᱚᱢᱚᱜ ᱠᱟᱱᱟ ᱨᱚᱵᱤᱱ ᱴᱩᱰᱩ ᱛᱤᱠᱤᱱ ᱚᱱᱟ ᱚᱲᱟᱜ ᱩᱰᱟᱹᱣ ᱨᱮᱠᱤᱱ ᱦᱤᱡᱩᱜᱼᱟ᱾ ᱛᱮᱦᱮᱧ ᱱᱚᱣᱟ ᱨᱮ ᱡᱟᱦᱟᱸ ᱠᱷᱚᱵᱚᱨ ᱧᱟᱢ ᱮᱱᱟ ᱯᱩᱞᱤᱥ ᱯᱨᱚᱥᱟᱥᱚᱱ ᱴᱷᱮᱱ ᱠᱷᱚᱱ, ᱡᱮ ᱱᱚᱰᱮ ᱡᱟᱦᱟᱸ ᱞᱮᱠᱟᱛᱮ ᱟᱨᱦᱚᱸ ᱢᱤᱫᱴᱤᱝ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱠᱟᱛᱮᱫ ᱥᱚᱨᱠᱟᱨ ᱨᱮᱱ ᱦᱚᱲ ᱥᱟᱞᱟᱜ ᱡᱳᱜᱽ ᱥᱟᱡᱚᱥ ᱠᱟᱛᱮᱫ ᱥᱟᱱᱛᱟᱲ ᱥᱟᱶᱛᱟ ᱨᱟᱹᱯᱩᱫ ᱨᱚᱪᱚᱫ ᱞᱟᱹᱜᱤᱫ ᱛᱮ ᱠᱟᱹᱢᱤ ᱨᱮᱠᱚ ᱪᱷᱩᱴᱟᱹᱣ ᱠᱟᱱᱟ ᱠᱚ᱾ ᱛᱮᱦᱮᱧ ᱚᱱᱟ ᱨᱮᱱᱟᱜ ᱦᱚᱸ ᱵᱤᱨᱳᱫᱷ ᱠᱟᱱᱟ᱾ ᱛᱮᱦᱮᱧ ᱨᱚᱵᱤᱱ ᱴᱩᱰᱩ ᱫᱚ ᱥᱟᱶᱛᱟ ᱨᱤᱱᱤᱡ ᱟᱹᱱ ᱟᱹᱨᱤ ᱜᱚᱢᱠᱮ ᱞᱮᱠᱟ ᱛᱮᱫᱚ ᱡᱤᱨᱟᱹᱣ ᱮᱢ ᱦᱩᱭ ᱠᱟᱱᱟ᱾ ᱚᱱᱟ ᱥᱟᱶ ᱥᱟᱶᱛᱮ ᱡᱟᱦᱟᱸᱭ ᱠᱚ ᱨᱚᱵᱤᱱ ᱴᱩᱰᱩ ᱜᱚᱢᱠᱮ ᱠᱚ ᱥᱟᱢᱟᱝ ᱠᱟᱛᱮ ᱠᱚ ᱠᱟᱹᱢᱤ ᱠᱟᱱᱟ, ᱩᱱᱠᱩ ᱦᱚᱸ ᱵᱮᱥᱟᱶᱛᱟ ᱦᱚᱲ ᱢᱮᱱᱛᱮ ᱞᱮᱠᱷᱟᱜ ᱠᱟᱱᱟ ᱠᱚ᱾ ᱩᱱᱠᱩ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱫᱚ ᱵᱟᱹᱱᱩᱜ ᱠᱚᱣᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱟᱹᱱ ᱟᱹᱨᱤ ᱞᱮᱠᱟ ᱛᱮᱫᱚ ᱵᱟᱹᱱᱩᱜ ᱠᱚᱣᱟ᱾ ᱩᱱᱠᱩ ᱫᱚ ᱨᱟᱡᱽ ᱟᱹᱨᱤ ᱞᱮᱠᱟ ᱛᱮᱜᱮ ᱠᱚ ᱢᱚᱦᱰᱟ ᱟᱠᱟᱱᱟ ᱠᱚ᱾ ᱩᱱᱠᱩ ᱫᱚ ᱱᱚᱣᱟ ᱠᱚᱢᱤᱭᱩᱱᱤᱴᱤ ᱦᱚᱞ ᱩᱫᱽᱵᱳᱫᱚᱱ ᱨᱮᱦᱚᱸ ᱵᱟᱝᱞᱮ ᱵᱚᱞᱚ ᱦᱚᱪᱚ ᱟᱠᱚᱣᱟ᱾ ᱱᱚᱣᱟ ᱜᱮ ᱡᱷᱟᱲᱜᱨᱟᱢ ᱡᱮᱞᱟ ᱠᱷᱚᱱ ᱟᱴᱴᱤ ᱢᱩᱞᱩᱠ ᱠᱷᱚᱱ ᱱᱚᱣᱟ ᱜᱮ ᱨᱤᱦᱤᱴ ᱮᱵᱚᱝ ᱱᱚᱰᱮᱱ ᱯᱤᱲ ᱯᱟᱨᱜᱟᱱᱟ ᱢᱟᱹᱡᱷᱤ ᱵᱟᱵᱟ ᱠᱚᱣᱟᱜ ᱱᱚᱣᱟ ᱜᱮ ᱨᱤᱦᱤᱴ ᱠᱟᱛᱷᱟ ᱠᱟᱱᱟ᱾ ᱡᱚᱦᱟᱨ ᱜᱮ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱟᱨ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾